ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱟᱦᱟᱸ ᱠᱟᱛᱷᱟᱧ ᱞᱟᱹᱭ ᱞᱟᱹᱜᱤᱫ, ᱚᱱᱟ ᱫᱚ ᱟᱹᱰᱤ ᱦᱟᱦᱟᱲᱟ ᱠᱟᱛᱷᱟ ᱠᱟᱱᱟ᱾ ᱢᱟᱱᱮ, ᱢᱤᱫ ᱥᱮᱫ ᱠᱚ ᱯᱩᱡᱟᱹ ᱠᱮᱫᱟ ᱠᱟᱨᱟᱢ ᱯᱩᱡᱟᱹ ᱟᱨ ᱢᱤᱫ ᱥᱮᱫ ᱫᱚᱠᱚ ᱯᱩᱡᱟᱹ ᱠᱮᱫᱟ ᱞᱚᱠᱠᱷᱤ ᱯᱩᱡᱟᱹ, ᱵᱟᱱᱟᱨ ᱜᱮ ᱢᱤᱫ ᱥᱟᱶᱛᱮ᱾ ᱟᱨ ᱮᱸᱰᱮ ᱮᱸᱰᱮ ᱜᱮᱠᱚ ᱡᱩᱛ ᱠᱟᱜᱼᱟ ᱢᱟᱹᱡᱷᱤ ᱛᱷᱟᱱ ᱟᱨ ᱮᱸᱰᱮ ᱜᱮᱠᱚ ᱡᱩᱛ ᱠᱟᱜᱼᱟ ᱡᱟᱦᱟᱸ ᱫᱚ ᱞᱚᱠᱠᱷᱤ ᱛᱷᱟᱱ᱾ ᱟᱫᱚ ᱱᱚᱝᱠᱟᱱᱟᱜ ᱜᱷᱚᱴᱚᱱᱟ ᱧᱮᱞ ᱧᱟᱢ ᱠᱟᱱᱟ᱾ ᱟᱨ ᱱᱤᱭᱟᱹ ᱜᱷᱚᱴᱚᱱᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱩᱛᱛᱚᱨ ᱫᱤᱱᱟᱡᱽᱯᱩᱨ ᱡᱮᱞᱟ ᱤᱴᱟᱦᱟᱨ ᱵᱞᱚᱠ ᱡᱚᱭᱦᱟᱴ ᱚᱧᱪᱚᱞ ᱨᱮᱱᱟᱜ ᱪᱟᱠᱞᱟ ᱟᱛᱳ ᱨᱮ, ᱡᱟᱦᱟᱸ ᱨᱮᱫᱚ ᱚᱸᱰᱮ ᱫᱚ ᱞᱚᱠᱠᱷᱤ ᱯᱩᱡᱟᱹ ᱢᱚᱛᱚᱡ ᱫᱚ ᱵᱟᱝ, ᱫᱮᱵᱤ ᱦᱚᱸᱠᱚ ᱯᱩᱡᱟᱹᱭ ᱜᱮᱭᱟ᱾ ᱟᱨ ᱯᱩᱡᱟᱹᱭᱮᱫ ᱠᱟᱱᱟ ᱠᱚ ᱛᱤᱥ ᱠᱷᱚᱡ ᱪᱚ, ᱟᱨ ᱟᱨᱦᱚᱸ ᱟᱭᱢᱟ ᱠᱟᱛᱷᱟ ᱠᱚ ᱢᱮᱱᱟᱜᱼᱟ ᱱᱤᱭᱟᱹ ᱛᱟᱞᱟᱨᱮ᱾ ᱛᱚ ᱱᱚᱝᱠᱟ ᱜᱷᱚᱴᱚᱱᱟ ᱦᱩᱭ ᱠᱟᱱᱟ ᱡᱮ ᱩᱱᱠᱩ ᱠᱚ ᱠᱟᱨᱟᱢ ᱠᱮᱜᱼᱟ, ᱥᱟᱞᱟᱜ ᱛᱮ ᱚᱸᱰᱮ ᱜᱮ ᱞᱚᱠᱠᱷᱤ ᱠᱚ ᱯᱩᱡᱟᱹ ᱠᱮᱜᱼᱟ᱾ ᱟᱨ ᱱᱚᱜᱼᱚᱭ ᱦᱚᱞᱟ ᱢᱟᱦᱫᱮᱨ ᱡᱟᱦᱟᱸ ᱯᱟᱨᱚᱢᱮᱱ 9 ᱛᱟᱹᱨᱤᱠᱷ ᱞᱚᱠᱠᱷᱤ ᱠᱚ ᱯᱩᱡᱟᱹ ᱟᱠᱟᱜᱼᱟ᱾ ᱟᱨ ᱩᱱ ᱦᱤᱞᱳᱜ ᱜᱮ 9 ᱛᱟᱹᱨᱤᱠᱷ ᱧᱤᱫᱟᱹ ᱫᱚ ᱠᱟᱨᱟᱢ ᱠᱚ ᱵᱤᱱᱛᱤ ᱠᱮᱫᱟ ᱟᱨ 10 ᱛᱟᱹᱨᱤᱠᱷ ᱫᱚ ᱠᱟᱨᱟᱢ ᱫᱚᱱ ᱦᱩᱭᱱᱟ᱾ ᱟᱫᱚ ᱚᱱᱟ ᱜᱷᱚᱴᱚᱱᱟ ᱧᱮᱞᱛᱮ ᱟᱹᱰᱤ ᱦᱟᱦᱟᱲᱟ ᱵᱩᱡᱷᱟᱹᱜ ᱠᱟᱱᱟ᱾ ᱱᱚᱛᱮ ᱠᱟᱨᱟᱢ ᱦᱚᱸᱠᱚ ᱵᱚᱸᱜᱟᱭᱮᱫ ᱠᱟᱱᱟ ᱟᱨ ᱱᱚᱛᱮ ᱞᱚᱠᱠᱷᱤ ᱦᱚᱸᱠᱚ ᱵᱚᱸᱜᱟᱣᱟᱭ ᱠᱟᱱᱟ᱾ ᱟᱫᱚ ᱱᱚᱝᱠᱟᱱᱟᱜ ᱜᱷᱚᱴᱚᱱᱟ ᱚᱸᱰᱮ ᱧᱮᱞ ᱟᱠᱟᱱᱟ᱾ ᱟᱨ ᱢᱤᱫᱴᱟᱝ ᱠᱟᱛᱷᱟ, ᱡᱟᱦᱟᱸ ᱫᱚ ᱠᱟᱨᱟᱢ ᱫᱚ ᱡᱟᱦᱟᱸᱭ ᱠᱚᱠᱚ ᱵᱚᱸᱜᱟ ᱵᱩᱨᱩ ᱵᱟᱲᱟᱭᱮᱫ ᱠᱟᱱᱟ, ᱡᱮᱢᱚᱱ ᱦᱚᱲ ᱠᱚᱠᱚ ᱵᱚᱸᱜᱟᱭᱟ, ᱩᱱᱠᱩ ᱫᱚ ᱮᱢᱚᱱ ᱠᱚ ᱠᱟᱨᱟᱢᱟ ᱡᱮ ᱦᱩᱲᱩ ᱠᱚ ᱨᱟᱠᱟᱵ ᱴᱷᱤᱠᱚᱜᱼᱟ, ᱦᱩᱲᱩ ᱠᱚ ᱜᱮᱞᱮ ᱴᱷᱤᱠᱚᱜᱼᱟ, ᱱᱚᱝᱠᱟᱱᱟᱜ ᱫᱤᱱ ᱨᱮᱠᱚ ᱠᱟᱨᱟᱢᱟ᱾ ᱢᱮᱱᱠᱷᱟᱱ ᱠᱟᱨᱟᱢ ᱨᱮᱱᱟᱜ ᱢᱮᱱ ᱩᱫᱽᱫᱮᱥᱥᱚ ᱫᱚ ᱪᱮᱫ ᱠᱟᱱᱟ? ᱠᱟᱨᱟᱢ ᱞᱮᱠᱷᱟᱡ ᱟᱢᱟᱜ ᱡᱟᱦᱟᱸ ᱫᱟᱱᱟ ᱯᱟᱹᱱᱤ ᱢᱮᱱᱟᱜᱼᱟ, ᱱᱚᱣᱟ ᱠᱚ ᱢᱚᱡᱽ ᱛᱮ ᱦᱩᱭᱩᱜ ᱢᱟ᱾ ᱢᱮᱱᱠᱷᱟᱱ ᱟᱢ ᱫᱚ ᱦᱩᱭ ᱴᱷᱤᱠ ᱠᱟᱛᱮ ᱮᱢ ᱠᱟᱨᱟᱢᱮᱫ ᱠᱟᱱᱟ᱾ ᱡᱟᱦᱟᱸ ᱫᱚ ᱢᱩᱱᱰᱟ ᱳᱨᱟᱣ ᱠᱚ, ᱩᱱᱠᱩ ᱠᱚ ᱠᱟᱨᱟᱢ ᱵᱟᱲᱟᱭᱟ ᱡᱮ ᱵᱷᱟᱫᱚᱨ ᱪᱟᱸᱫᱳ ᱨᱮ, ᱢᱮᱱᱠᱷᱟᱱ ᱦᱚᱲ ᱫᱚᱠᱚ ᱠᱟᱨᱟᱢᱟ ᱱᱚᱝᱠᱟ ᱦᱩᱲᱩ ᱨᱟᱠᱟᱵ ᱴᱷᱤᱠ ᱠᱟᱛᱮ᱾ ᱱᱚᱜᱼᱚᱭ ᱛᱤᱦᱤᱧ ᱜᱟᱯᱟ ᱫᱤᱱ ᱫᱚ ᱪᱮᱫ, ᱦᱩᱲᱩ ᱠᱚ ᱜᱮᱞᱮ ᱵᱟᱲᱟᱣ ᱠᱟᱱᱟ ᱟᱨ ᱚᱠᱟ ᱠᱚᱨᱮ ᱢᱟᱠᱚ ᱜᱮᱫ ᱮᱫ ᱠᱟᱱᱟ ᱦᱩᱲᱩ, ᱢᱮᱱᱠᱷᱟᱱ ᱦᱚᱲ ᱫᱚ ᱱᱤᱭᱟᱹ ᱴᱟᱭᱤᱢ ᱠᱚ ᱠᱟᱨᱟᱢᱮᱫ ᱠᱟᱱᱟ᱾ ᱟᱫᱚ ᱛᱤᱦᱤᱧ ᱱᱚᱝᱠᱟᱱᱟᱜ ᱜᱷᱚᱴᱚᱱᱟ ᱡᱮ ᱢᱤᱫ ᱥᱮᱫ ᱠᱚ ᱠᱟᱨᱟᱢ ᱠᱚ ᱯᱩᱡᱟᱹᱭᱮᱫ ᱠᱟᱱᱟ ᱟᱨ ᱢᱤᱫ ᱥᱮᱫ ᱠᱚ ᱞᱚᱠᱠᱷᱤ ᱠᱚ ᱯᱩᱡᱟᱹᱭᱮᱫ ᱠᱟᱱᱟ, ᱱᱚᱣᱟ ᱫᱚ ᱚᱠᱟ ᱫᱷᱚᱨᱚᱢ ᱨᱮᱱᱟᱜ ᱠᱟᱱᱟ? ᱠᱟᱨᱟᱢ ᱦᱚᱸᱢ ᱯᱩᱡᱟᱹᱭᱮᱫ ᱠᱟᱱᱟ ᱟᱨ ᱞᱚᱠᱠᱷᱤ ᱦᱚᱸᱢ ᱯᱩᱡᱟᱹᱭᱮᱫ ᱠᱟᱱᱟ᱾ ᱡᱩᱫᱤ ᱞᱚᱠᱠᱷᱤᱢ ᱯᱩᱡᱟᱹᱭᱮᱫ ᱠᱟᱱ ᱠᱷᱟᱡ ᱢᱟ ᱚᱱᱟ ᱢᱟ ᱦᱤᱱᱫᱩ ᱠᱚᱣᱟᱜ ᱠᱟᱱᱟ, ᱡᱩᱫᱤ ᱠᱟᱨᱟᱢᱮᱢ ᱯᱩᱡᱟᱹᱭᱮᱫ ᱠᱟᱱ ᱠᱷᱟᱡ ᱚᱱᱟ ᱢᱟ ᱥᱟᱱᱛᱟᱲ ᱠᱚᱣᱟᱜ ᱠᱟᱱᱟ, ᱥᱮ ᱵᱟᱝ? ᱟᱹᱫᱤᱵᱟᱹᱥᱤ ᱠᱚᱣᱟᱜ ᱠᱟᱱᱟ᱾ ᱛᱚᱵᱮ ᱱᱚᱣᱟ ᱵᱟᱱᱟᱨ ᱢᱮᱥᱟᱞ ᱜᱮᱭᱟ, ᱵᱟᱨᱚ ᱢᱮᱥᱟᱞ ᱜᱮᱭᱟ᱾ ᱱᱚᱣᱟ ᱫᱚ ᱚᱠᱟ ᱫᱷᱚᱨᱚᱢ ᱨᱮᱱᱟᱜ ᱠᱟᱱᱟ? ᱧᱮᱞᱛᱮ ᱦᱟᱦᱟᱲᱟ ᱵᱩᱡᱷᱟᱹᱜ ᱠᱟᱱᱟ᱾ ᱛᱚ ᱫᱤᱥᱚᱢ ᱦᱚᱲ ᱠᱚ ᱱᱤᱭᱟᱹ ᱟᱯᱮ ᱛᱟᱞᱟᱨᱮ ᱟᱨᱫᱟᱥ, ᱟᱯᱮ ᱡᱩᱫᱤ ᱯᱮ ᱵᱟᱰᱟᱭ ᱠᱷᱟᱡ ᱟᱯᱮ ᱦᱚᱸ ᱞᱟᱹᱭ ᱯᱮ ᱡᱮ ᱱᱚᱣᱟ ᱡᱟᱦᱟᱸ ᱱᱚᱜᱼᱚᱭ ᱠᱟᱨᱟᱢ ᱯᱩᱡᱟᱹ ᱥᱟᱞᱟᱜ ᱛᱮ ᱞᱚᱠᱠᱷᱤ ᱯᱩᱡᱟᱹ ᱢᱤᱫ ᱥᱟᱶ ᱛᱮᱠᱚ ᱠᱚᱨᱟᱣ ᱠᱮᱫᱟ ᱢᱤᱫ ᱟᱹᱛᱩ ᱨᱮᱱ ᱦᱚᱲ, ᱛᱚ ᱱᱚᱣᱟ ᱚᱠᱟ ᱫᱷᱚᱨᱚᱢ ᱨᱮᱱᱟᱜ ᱠᱟᱱᱟ? ᱢᱟ ᱫᱚ ᱥᱟᱱᱟᱢ ᱠᱚ ᱡᱚᱦᱟᱨ ᱛᱮᱦᱮᱧᱟᱜ ᱱᱚᱣᱟ ᱵᱷᱤᱰᱤᱭᱳ ᱨᱮ᱾